ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱟᱵᱚ ᱡᱮ ᱥᱟᱱᱛᱟᱲᱤ ᱡᱟᱛᱨᱟ ᱢᱮᱱᱟᱜ ᱠᱟᱜᱼᱟ ᱦᱤᱨᱟ ᱥᱟᱜᱚᱨ ᱚᱯᱮᱨᱟ, ᱛᱚ ᱩᱱᱤ ᱤᱫᱤ ᱠᱟᱛᱮᱫ ᱦᱟᱸᱜ ᱱᱚᱣᱟ ᱵᱷᱤᱰᱤᱭᱳ ᱫᱚ᱾ ᱦᱤᱨᱟ ᱥᱟᱜᱚᱨ ᱚᱯᱮᱨᱟ ᱨᱤᱥᱮᱱᱴᱞᱤ ᱪᱤᱴᱤᱝ ᱠᱮᱜᱼᱟᱭ ᱵᱟᱹᱜᱷᱩᱣᱟᱹᱥᱚᱲ ᱠᱚᱢᱤᱴᱤ ᱥᱟᱞᱟᱜ᱾ ᱛᱚ ᱩᱱᱠᱩ ᱠᱚᱢᱤᱴᱤ ᱨᱮ ᱡᱟᱛᱨᱟ ᱠᱚᱨᱟᱣ ᱨᱮᱱᱟᱜ ᱛᱟᱦᱮᱸ ᱠᱟᱱᱟ ᱦᱤᱨᱟ ᱥᱟᱜᱚᱨ ᱚᱯᱮᱨᱟ 15 ᱛᱟᱹᱨᱤᱠᱷ ᱦᱤᱞᱳᱜ᱾ ᱚᱱᱟ ᱯᱳᱥᱴᱟᱨ ᱠᱚᱧ ᱫᱮᱠᱷᱟᱣ ᱟᱯᱮ ᱛᱟᱵᱚᱱᱟ᱾ ᱢᱮᱱᱠᱷᱟᱱ ᱩᱱᱤ ᱵᱟᱭ ᱥᱮᱴᱮᱨ ᱞᱮᱱᱟᱭ᱾ ᱪᱮᱫ ᱠᱷᱟᱹᱛᱤᱨ ᱵᱟᱭ ᱥᱮᱴᱮᱨ ᱞᱮᱱᱟ, ᱚᱱᱟ ᱫᱚ ᱟᱞᱟᱫᱟ ᱵᱮᱯᱟᱨ ᱠᱟᱱᱟ᱾ ᱢᱮᱱᱠᱷᱟᱱ ᱩᱱᱠᱩ ᱥᱟᱞᱟᱜ ᱮ ᱪᱤᱴᱤᱝ ᱠᱟᱜᱼᱟᱭ, ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ᱾ ᱛᱚ 83,000, ᱡᱟᱦᱟᱸ 83,000 ᱴᱟᱠᱟ ᱩᱱᱠᱩ ᱠᱚ ᱯᱮᱰ ᱦᱩᱭ ᱞᱮᱜᱼᱟ, ᱮᱱᱛᱮ ᱨᱮᱦᱚᱸ ᱩᱱᱤ ᱵᱟᱭ ᱥᱮᱴᱮᱨ ᱞᱮᱱᱟ᱾ ᱩᱱᱤ ᱡᱮ ᱯᱮᱲᱟ ᱵᱚᱱᱫᱷᱩ ᱠᱚ ᱥᱮᱴᱮᱨ ᱞᱮᱱᱟ ᱠᱚ, ᱩᱱᱟᱹᱜ ᱚᱯᱚᱢᱟᱱ, ᱟᱹᱛᱩ ᱴᱚᱞᱟ ᱨᱮ ᱡᱟᱛᱨᱟ ᱧᱮᱞ ᱵᱟᱠᱷᱨᱟ ᱨᱟᱹᱥᱠᱟᱹ, ᱩᱱᱤ ᱵᱟᱭ ᱥᱮᱴᱮᱨ ᱞᱮᱱᱟᱭ᱾ ᱦᱟᱱᱟ ᱱᱟᱣᱟ ᱞᱟᱹᱭ ᱠᱟᱛᱮᱫ ᱩᱱᱤ ᱦᱟᱸᱜ ᱠᱟᱛᱷᱟᱭ ᱵᱟᱜᱟᱣ ᱤᱫᱤ ᱠᱟᱜᱼᱟᱭ, ᱢᱩᱪᱟᱹᱫ ᱨᱮ ᱵᱟᱭ ᱥᱮᱴᱮᱨ ᱞᱮᱱ ᱜᱮᱭᱟᱭ᱾ ᱛᱚ ᱚᱱᱟ ᱤᱫᱤ ᱠᱟᱛᱮᱫ ᱦᱟᱸᱜ ᱱᱚᱣᱟ ᱵᱷᱤᱰᱤᱭᱳ ᱨᱮᱵᱚᱱ ᱟᱸᱡᱚᱢ ᱫᱟᱲᱮᱭᱟᱜᱼᱟ᱾ ᱵᱟᱹᱜᱷᱩᱣᱟᱹᱥᱚᱲ ᱠᱚᱢᱤᱴᱤ ᱨᱤᱱᱤᱡ ᱡᱟᱦᱟᱸ ᱵᱟᱹᱯᱤ ᱧᱩᱛᱩᱢᱟᱱ ᱢᱤᱫ ᱜᱚᱢᱠᱮ ᱛᱤᱠᱤᱱ ᱤᱧ ᱴᱷᱮᱱ ᱥᱮᱛᱟᱜ ᱨᱮᱠᱤᱱ ᱠᱚᱞ ᱠᱮᱜᱼᱟ᱾ ᱠᱚᱞ ᱠᱟᱛᱮᱫ ᱱᱚᱣᱟ ᱠᱟᱛᱷᱟ ᱠᱤᱱ ᱞᱟᱹᱭ ᱟᱹᱫᱤᱧᱟ᱾ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱨ ᱱᱚᱣᱟ ᱵᱷᱤᱰᱤᱭᱳ ᱨᱮᱫᱚ ᱠᱷᱟᱹᱞᱤ ᱵᱟᱹᱜᱷᱩᱣᱟᱹᱥᱚᱲ ᱠᱚᱢᱤᱴᱤ ᱥᱟᱞᱟᱜ ᱮ ᱪᱤᱴᱤᱝ ᱠᱟᱜᱼᱟᱭ, ᱚᱱᱟ ᱠᱟᱛᱷᱟ ᱫᱚ ᱵᱟᱹᱧ ᱞᱟᱹᱭ ᱥᱚᱫᱚᱨᱟ᱾ ᱚᱱᱟ ᱥᱟᱞᱟᱜ ᱛᱮ ᱤᱧ ᱥᱟᱞᱟᱜ ᱪᱮᱫ ᱮ ᱪᱤᱴᱤᱝ ᱠᱟᱜᱼᱟᱭ ᱦᱤᱨᱟ ᱥᱟᱜᱚᱨ ᱚᱯᱮᱨᱟ, ᱦᱤᱨᱟ ᱥᱟᱜᱚᱨ ᱚᱯᱮᱨᱟ ᱨᱤᱱᱤᱡ ᱢᱟᱹᱞᱤᱠ ᱠᱟᱨᱛᱤᱠ, ᱩᱱᱠᱤᱱ ᱪᱮᱫ ᱠᱤᱱ ᱪᱤᱴᱤᱝ ᱠᱟᱜᱼᱟ, ᱚᱱᱟ ᱦᱚᱸᱧ ᱞᱟᱹᱭ ᱥᱚᱫᱚᱨᱟ᱾ ᱚᱱᱟ ᱥᱟᱞᱟᱜ ᱛᱮ ᱟᱨ ᱠᱤᱪᱷᱩ ᱜᱟᱱ ᱦᱚᱲ ᱥᱟᱞᱟᱜ ᱦᱚᱸ ᱠᱤᱱ ᱪᱤᱴᱤᱝ ᱠᱟᱜᱼᱟ᱾ ᱟᱨ ᱠᱤᱪᱷᱩ ᱫᱤᱱ ᱞᱟᱦᱟᱨᱮ ᱢᱤᱫᱴᱟᱝ ᱵᱷᱟᱭᱨᱟᱞ ᱞᱮᱱᱟ ᱵᱷᱤᱰᱤᱭᱳ, ᱰᱮᱱᱥᱚᱨ ᱠᱚ ᱥᱟᱞᱟᱜ ᱮ ᱪᱤᱴᱤᱝ ᱞᱮᱜᱼᱟᱭ, ᱩᱱᱠᱩ ᱯᱩᱭᱥᱟᱹ ᱵᱟᱭ ᱮᱢᱟᱜ ᱠᱚ ᱛᱟᱦᱮᱸᱜ ᱟᱭ᱾ ᱤᱱᱟᱹ ᱢᱟᱲᱟᱝ ᱨᱮ ᱟᱨᱦᱚᱸᱧ ᱟᱸᱡᱚᱢ ᱠᱟᱜᱼᱟ, ᱦᱤᱨᱳ ᱦᱤᱨᱳᱭᱤᱱ ᱠᱚ ᱦᱚᱸ ᱯᱩᱭᱥᱟᱹ ᱵᱟᱠᱚ ᱧᱟᱢ ᱯᱩᱨᱟᱹᱣ ᱞᱮᱜᱼᱟ᱾ ᱛᱚ ᱚᱱᱠᱟ ᱟᱹᱰᱤᱜᱟᱱ ᱦᱚᱲ ᱥᱟᱞᱟᱜ ᱪᱤᱴᱤᱝ ᱪᱟᱴᱟᱝ ᱦᱩᱭ ᱟᱠᱟᱱᱟ᱾ ᱢᱮᱱᱠᱷᱟᱱ ᱱᱚᱣᱟ ᱵᱷᱤᱰᱤᱭᱳ ᱨᱮᱫᱚ ᱥᱯᱮᱥᱟᱞ ᱤᱧᱟᱹᱜ ᱠᱟᱛᱷᱟᱧ ᱞᱟᱹᱭᱟ, ᱚᱱᱟ ᱥᱟᱞᱟᱜ ᱛᱮ ᱵᱟᱹᱜᱷᱩᱣᱟᱹᱥᱚᱲ ᱠᱚᱢᱤᱴᱤ ᱥᱟᱞᱟᱜ ᱪᱮᱫ ᱮ ᱪᱤᱠᱟᱹ ᱠᱮᱜᱼᱟ, ᱚᱱᱟ ᱠᱟᱛᱷᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱚᱵᱮ ᱚᱱᱟ ᱠᱚᱞ ᱨᱮᱠᱚᱨᱰᱤᱝ ᱢᱟᱲᱟᱝ ᱱᱟᱥᱮᱱᱟᱜ ᱵᱚᱱ ᱟᱸᱡᱚᱢ ᱧᱚᱜ ᱞᱮᱜᱮ᱾ ᱟᱪᱪᱷᱟ, ᱦᱚᱸ, ᱢᱟᱥᱮ ᱱᱤᱛᱚᱜ ᱞᱟᱹᱭ ᱵᱤᱱ᱾ ᱟᱫᱚ ᱚᱱᱮ ᱦᱟᱸᱜ ᱡᱟᱦᱟᱸ ᱱᱤᱭᱩᱡᱽ ᱨᱮᱵᱤᱱ ᱧᱮᱞ ᱟᱠᱟᱫ ᱥᱮ ᱵᱟᱝ, ᱚᱱᱟ ᱫᱚ ᱦᱟᱸᱜ ᱵᱟᱹᱞᱤᱧ ᱞᱟᱹᱭ ᱫᱟ ᱦᱟᱸᱜ᱾ ᱱᱤᱭᱩᱡᱽ ᱨᱮᱫᱚ ᱢᱟᱱᱮ ᱯᱳᱥᱴᱚᱨ ᱛᱮᱫ ᱞᱤᱧ ᱧᱮᱞ ᱞᱮᱜᱼᱟ, ᱵᱷᱤᱛᱤᱨ ᱫᱚ ᱵᱟᱹᱞᱤᱧ ᱵᱚᱞᱚ ᱟᱠᱟᱱᱟ᱾ ᱚᱱᱟ ᱢᱟ ᱟᱹᱞᱤᱧ ᱢᱟ ᱦᱚᱞᱟ ᱜᱟᱹᱰᱤ ᱨᱮᱞᱤᱧ ᱛᱟᱦᱮᱸ ᱠᱟᱱᱟ, ᱵᱩᱡᱷᱟᱹᱣ᱾ ᱟᱫᱚ ᱵᱟᱹᱞᱤᱧ ᱧᱮᱞ ᱠᱟᱜᱼᱟ, ᱠᱷᱟᱹᱞᱤ ᱯᱳᱥᱴᱚᱨ ᱛᱮᱫ ᱞᱤᱧ ᱧᱮᱞ ᱞᱮᱜᱼᱟ᱾ ᱦᱳᱭ, ᱦᱳᱭ᱾ ᱠᱤᱱᱛᱩ ᱚᱱᱟ ᱱᱤᱭᱩᱡᱽ ᱨᱮ ᱪᱮᱫ ᱞᱮᱠᱟ ᱢᱮᱱᱟᱜᱼᱟ, ᱯᱩᱨᱟᱹ ᱰᱤᱴᱳ ᱦᱟᱸᱜ ᱥᱮᱢ ᱴᱩ ᱥᱮᱢ ᱚᱱᱟ ᱫᱚ ᱦᱟᱸᱜ ᱦᱩᱭ ᱟᱠᱟᱱᱟ᱾ ᱪᱮᱫ ᱞᱮᱠᱟ ᱚᱱᱟ ᱨᱮ? ᱪᱮᱫ ᱠᱚ ᱦᱟᱸᱜ ᱦᱩᱭ ᱟᱠᱟᱱᱟ ᱢᱟᱥᱮ, ᱤᱧ ᱵᱟᱹᱧ ᱵᱟᱰᱟᱭ ᱜᱚᱫ ᱠᱟᱜᱼᱟ᱾ ᱟᱫᱚ ᱚᱱᱟ ᱢᱟ ᱟᱹᱰᱤ ᱞᱚᱝ ᱴᱟᱭᱤᱢ ᱠᱟᱱᱟ, ᱚᱱᱟ ᱨᱮᱦᱚᱸ ᱧᱮᱞ ᱞᱮᱠᱷᱟᱱ ᱚᱱᱟ ᱵᱟᱰᱟᱭ ᱠᱮ ᱜᱮᱭᱟ ᱵᱤᱱ᱾ ᱛᱟᱯᱚᱨᱮ ᱟᱫᱚ ᱦᱟᱸᱜ ᱡᱩᱫᱤ ᱦᱟᱸᱜ ᱚᱱᱟ ᱨᱮᱠᱚᱨᱰᱤᱝ ᱠᱚᱦᱚᱸ ᱵᱟᱝ ᱞᱟᱜᱟᱣ ᱠᱟᱱᱟ, ᱨᱮᱠᱚᱨᱰᱤᱝ ᱦᱚᱸ ᱞᱤᱧ ᱵᱷᱮᱡᱟ ᱠᱮᱵᱤᱱ, ᱵᱷᱮᱡᱟ ᱵᱤᱱ ᱜᱮᱭᱟ᱾ ᱩᱱᱠᱤᱱ ᱢᱟᱱᱮ ᱪᱮᱫ ᱞᱮᱠᱟ, 4ᱴᱟ ᱠᱷᱚᱱ ᱞᱤᱧ ᱯᱷᱳᱱ ᱟᱹᱠᱤᱱ ᱠᱟᱱᱟ ᱱᱤᱡ, ᱟᱹᱠᱤᱱ ᱠᱤᱱ ᱦᱚᱸ ᱱᱚᱜᱼᱚᱭ ᱜᱟᱹᱰᱤ ᱚᱰᱚᱠ ᱠᱟᱱᱟ, ᱱᱚᱜᱼᱚᱭ ᱜᱟᱹᱰᱤ ᱚᱰᱚᱠ ᱠᱟᱱᱟ ᱱᱤᱡ᱾ ᱟᱪᱪᱷᱟ᱾ ᱦᱳᱭ, ᱤᱱᱟᱹ ᱯᱚᱨᱮ ᱟᱫᱚ ᱵᱤᱡᱤ ᱢᱤᱫ ᱫᱷᱟᱣ ᱞᱟᱹᱭᱟ ᱱᱤᱡ, ᱞᱟᱜᱟᱜᱼᱟ ᱢᱤᱫ ᱫᱷᱟᱣ, ᱱᱚᱝᱠᱟ ᱫᱚ ᱴᱷᱤᱠ ᱴᱷᱟᱠ ᱯᱷᱳᱱ ᱦᱚᱸ ᱵᱟᱹᱠᱤᱱ ᱩᱴᱷᱟᱹᱣ ᱞᱮᱫᱼᱟ᱾ ᱯᱷᱳᱱ ᱫᱚ ᱠᱚᱱᱴᱤᱱᱤᱭᱩ ᱟᱹᱰᱤ ᱫᱷᱟᱣ ᱜᱮ ᱯᱷᱳᱱ ᱫᱚ ᱦᱟᱸᱜ ᱦᱩᱭ ᱠᱟᱱᱟ ᱦᱟᱸᱜ᱾ 7ᱴᱟ, 7:30 ᱠᱚ ᱥᱮᱱ ᱜᱮ ᱯᱷᱳᱱ ᱠᱮᱜᱼᱟ ᱞᱤᱧ, ᱢᱮᱱᱟ, "ᱜᱚᱢᱠᱮ, ᱥᱴᱮᱡᱽ ᱠᱚᱫᱚ ᱴᱷᱤᱠ ᱴᱷᱟᱠ ᱤᱭᱟᱹ ᱠᱟᱱᱟ ᱛᱚ, ᱢᱟᱫ ᱠᱚᱫᱚ ᱯᱮᱱᱰᱮᱞ ᱠᱚᱫᱚ ᱵᱮᱱᱟᱣ ᱦᱩᱭ ᱠᱟᱱᱟ ᱛᱚ?" ᱢᱮᱱᱟ, "ᱦᱚᱸ, ᱦᱩᱭ ᱠᱟᱱᱟ, ᱠᱷᱟᱹᱞᱤ ᱟᱹᱜᱩᱭᱟᱯᱮ᱾" ᱚᱠᱚᱭ ᱦᱟᱸᱜ ᱵᱤᱱ ᱯᱷᱳᱱᱟᱭ ᱠᱟᱱ ᱛᱟᱦᱮᱸᱫ? ᱱᱩᱭ ᱦᱤᱨᱟ ᱥᱟᱜᱚᱨ ᱚᱯᱮᱨᱟ ᱦᱟᱸᱜ, ᱱᱩᱭ ᱠᱚ ᱠᱟᱨᱛᱤᱠ ᱦᱟᱸᱜ᱾ ᱟᱪᱪᱷᱟ, ᱠᱟᱨᱛᱤᱠ ᱵᱤᱱ ᱯᱷᱳᱱᱟᱭ ᱠᱟᱱ ᱛᱟᱦᱮᱸᱫ᱾ ᱦᱳᱭ᱾ ᱟᱪᱪᱷᱟ, ᱟᱪᱪᱷᱟ᱾ ᱛᱟᱨᱯᱚᱨᱮ ᱟᱫᱚ ᱩᱱᱤ ᱞᱟᱹᱭ ᱠᱮᱜᱼᱟ, ᱢᱟᱱᱮ, 7:30 ᱥᱚᱢᱚᱭ ᱨᱮ ᱞᱟᱹᱭ ᱠᱮᱜᱼᱟ, ᱢᱟᱱᱮ, ᱤᱭᱟᱹ, ᱢᱟᱫ ᱠᱚᱫᱚ ᱵᱤᱫ ᱨᱮᱰᱤ ᱠᱟᱱᱟ ᱛᱚ, ᱢᱟᱱᱮ, ᱟᱹᱵᱤᱱ ᱡᱟᱦᱟᱸ ᱞᱮᱠᱟ ᱵᱤᱱ ᱞᱟᱹᱭ ᱞᱮᱜᱼᱟ, ᱚᱱᱠᱟ ᱫᱚ ᱦᱩᱭ ᱠᱟᱱᱟ᱾ ᱟᱹᱵᱤᱱ ᱦᱤᱡᱩᱜ ᱟᱹᱵᱤᱱ, ᱦᱚᱲ ᱠᱚᱠᱚ ᱠᱩᱠᱞᱤ ᱠᱟᱱᱟ ᱱᱤᱡ, ᱯᱨᱳᱜᱨᱟᱢ ᱟᱯᱮ ᱥᱮ ᱵᱟᱝᱟ? ᱟᱞᱮ ᱪᱮᱫ ᱦᱚᱸ ᱚᱱᱠᱟ ᱵᱟᱞᱮ ᱞᱟᱹᱭ ᱨᱩᱣᱟᱹᱲ ᱫᱟᱲᱮ ᱠᱟᱱᱟ ᱦᱚᱲ ᱠᱚᱦᱚᱸ᱾ ᱛᱟᱨᱯᱚᱨᱮ ᱟᱹᱵᱤᱱ ᱪᱮᱫ ᱵᱤᱱ ᱞᱟᱹᱭᱮᱜᱼᱟ, ᱟᱹᱜᱩᱭᱟᱵᱤᱱ ᱥᱮ ᱵᱟᱝᱟ? ᱵᱟᱝ, ᱪᱟᱞᱟᱜ ᱠᱟᱱᱟ, ᱱᱤᱛ ᱜᱮᱞᱮ ᱪᱟᱞᱟᱜ ᱠᱟᱱᱟ᱾ ᱤᱱᱟᱹ ᱯᱚᱨᱮ ᱜᱮ ᱚᱱᱟ ᱜᱮ ᱞᱟᱥᱴ ᱠᱟᱛᱷᱟ ᱫᱚ ᱦᱟᱸᱜ᱾ ᱟᱫᱚ ᱤᱱᱟᱹ ᱯᱚᱨᱮ ᱯᱷᱳᱱ ᱫᱚ ᱦᱟᱸᱜ ᱟᱫᱚ ᱵᱤᱡᱤ ᱠᱮᱜᱼᱟ ᱠᱤᱱ, ᱯᱩᱨᱟᱹ ᱚᱞ ᱯᱩᱨᱟᱹ ᱵᱤᱡᱤ ᱠᱤᱱ ᱢᱟᱨᱟᱣ ᱠᱤᱱ᱾ ᱟᱞᱮ ᱡᱟᱦᱟᱸ ᱠᱚᱢᱤᱴᱤ ᱠᱚᱲᱟ ᱞᱮ ᱯᱷᱳᱱᱮᱫ ᱠᱷᱟᱱ ᱫᱚ, ᱤᱱᱟᱹ ᱯᱚᱨᱮ ᱠᱷᱟᱱ ᱜᱮ ᱟᱫᱚ ᱡᱷᱚᱛᱚ ᱦᱚᱲᱟᱜ ᱜᱮ ᱚᱱᱠᱟ ᱵᱤᱡᱤ ᱞᱟᱹᱭᱮᱫ, ᱚᱠᱚᱭᱟᱜ ᱦᱚᱸ ᱵᱟᱝ ᱞᱟᱜᱟᱣ ᱞᱮᱱᱟ᱾ ᱟᱪᱪᱷᱟ᱾ ᱵᱟᱝ ᱞᱟᱜᱟᱣ ᱞᱮᱱᱠᱷᱟᱱ ᱞᱟᱥᱴ ᱨᱮ ᱢᱳᱢᱮᱱᱴ ᱨᱮ ᱟᱹᱞᱤᱧ ᱪᱮᱫ ᱞᱤᱧ ᱪᱤᱠᱟᱹ ᱠᱮᱜᱼᱟ, ᱢᱮᱱᱟ ᱥᱟᱹᱨᱤ ᱞᱟᱹᱭᱟ ᱥᱮ ᱠᱷᱟᱹᱞᱤ ᱞᱟᱹᱭᱟ, ᱦᱟᱯᱮ ᱥᱮ ᱪᱚᱞᱚ ᱥᱮ ᱠᱮᱢᱯ ᱞᱟᱝ ᱪᱟᱞᱟᱜᱼᱟ᱾ ᱟᱫᱚ ᱟᱞᱮᱭᱤᱡ ᱦᱤᱨᱳ ᱦᱚᱸ ᱱᱚᱰᱮᱱᱤᱡ ᱜᱮᱥᱮ᱾ ᱥᱚᱢᱨᱟᱭ, ᱥᱚᱢᱨᱟᱭ᱾ ᱟᱪᱪᱷᱟ, ᱟᱠᱚᱣᱟᱜ ᱴᱤᱢ ᱨᱮᱜᱮ ᱦᱮᱱᱟᱭᱟ᱾ ᱦᱳᱭ, ᱦᱳᱭ, ᱦᱳᱭ᱾ ᱛᱟᱨᱯᱚᱨᱮ ᱟᱫᱚ ᱩᱱᱤ ᱡᱮᱛᱮ ᱵᱮᱲᱟ ᱩᱱᱤ ᱦᱚᱸᱞᱤᱧ ᱯᱷᱳᱱ ᱟᱫᱮᱭᱟ, ᱢᱮᱱᱫᱟᱭ, "ᱵᱟᱝ ᱜᱟᱱᱚᱜ ᱜᱮᱭᱟ ᱪᱮᱫ ᱪᱚᱝ ᱵᱟᱹᱵᱩ, ᱟᱹᱰᱤ ᱢᱤᱫᱴᱤᱡ ᱯᱨᱚᱛᱤᱥᱨᱩᱛᱤ ᱮᱢ ᱯᱚᱨᱮ ᱦᱚᱸ ᱱᱩᱱᱟᱹᱜ ᱢᱚᱥᱛᱚ ᱜᱷᱚᱴᱚᱱᱟ ᱨᱮᱞᱮ ᱤᱭᱟᱹᱭᱮᱱᱟ ᱱᱤᱡ᱾ ᱧᱩᱨ ᱮᱱᱟᱞᱮ, ᱢᱟᱱᱮ ᱫᱚ, ᱢᱟᱱᱮ ᱚᱠᱚᱭ ᱦᱟᱸᱜ ᱥᱟᱞᱟᱜ ᱯᱮ ᱮᱜᱽᱨᱤᱢᱮᱱᱴ ᱞᱮᱫᱟ, ᱩᱱᱤ ᱯᱷᱳᱱ ᱯᱷᱟᱱ ᱵᱟᱭ ᱩᱴᱷᱟᱹᱣᱮᱫᱼᱟ ᱱᱤᱡ᱾" ᱟᱪᱪᱷᱟ, ᱮᱜᱽᱨᱤᱢᱮᱱᱴ ᱯᱮᱯᱟᱨ ᱠᱚᱦᱚᱸ ᱟᱯᱮ ᱴᱷᱮᱱ ᱢᱮᱱᱟᱜᱼᱟ? ᱢᱮᱱᱟᱜᱼᱟ, ᱦᱳᱭ᱾ ᱛᱤᱱᱟᱹᱜ ᱴᱟᱠᱟ ᱯᱮ ᱮᱢᱟ ᱫᱮᱭᱟ? ᱟᱞᱮ ᱯᱷᱟᱥᱴ ᱴᱟᱭᱤᱢ ᱞᱮ ᱮᱢᱟᱭ ᱛᱟᱦᱮᱸᱫ, ᱮᱜᱽᱨᱤᱢᱮᱱᱴ ᱡᱚᱠᱷᱚᱱ ᱟᱡ ᱮ ᱞᱟᱹᱭ ᱠᱮᱫᱟ 10%᱾ ᱟᱫᱚ ᱟᱞᱮ ᱢᱮᱛᱟᱭ ᱠᱟᱱᱟ 10% ᱠᱟᱱᱟ, 10,000 ᱠᱷᱚᱱ ᱦᱚᱸ 8,000 ᱵᱷᱤᱛᱨᱤ ᱦᱩᱭᱩᱜ ᱠᱟᱱᱟ᱾ ᱟᱫᱚ ᱦᱟᱸᱜ 93 ᱛᱮ ᱦᱟᱸᱜ ᱮᱜᱽᱨᱤᱢᱮᱱᱴ ᱠᱟᱱᱟ ᱦᱟᱸᱜ, ᱨᱚᱯᱚᱲ ᱦᱩᱭ ᱠᱟᱱᱟ ᱦᱟᱸᱜ᱾ ᱟᱫᱚ ᱤᱱᱟᱹ ᱯᱚᱨᱮ ᱟᱞᱮ ᱞᱮ ᱮᱢᱟ ᱫᱮᱭᱟ ᱱᱤᱡ ᱯᱷᱟᱥᱴ ᱴᱟᱭᱤᱢ 15,000 ᱴᱟᱠᱟ᱾ ᱤᱱᱟᱹ ᱯᱚᱨᱮ ᱟᱹᱰᱤ ᱠᱚᱢ ᱫᱤᱱ ᱨᱮᱜᱮ ᱟᱨᱦᱚᱸ ᱞᱮ ᱵᱷᱮᱡᱟ ᱟᱫᱮᱭᱟ 15,000 ᱴᱟᱠᱟ᱾ ᱤᱱᱟᱹ ᱯᱚᱨᱮ ᱱᱚᱣᱟ ᱢᱟᱥ ᱦᱮᱡ ᱮᱱ ᱠᱷᱟᱱ ᱫᱚ, ᱱᱚᱣᱟ ᱢᱟᱥ ᱦᱟᱸᱜ ᱱᱚᱜᱼᱚᱭ ᱱᱚᱵᱷᱮᱢᱵᱚᱨ ᱢᱟᱥ ᱵᱷᱤᱛᱤᱨ ᱨᱮ ᱟᱞᱮ ᱵᱷᱮᱡᱟ ᱟᱫᱮᱭᱟ ᱱᱤᱡ᱾ ᱦᱟᱱᱟ ᱢᱟ 15 15 30 ᱦᱩᱭᱮᱱᱟ᱾ 20,000 ᱴᱟᱠᱟ ᱞᱮ ᱵᱷᱮᱡᱟ ᱟᱫᱮᱭᱟ᱾ ᱛᱟᱨᱯᱚᱨᱮ 20,000 ᱴᱟᱠᱟ ᱡᱮᱛᱮ ᱞᱮ ᱵᱷᱮᱡᱟ ᱟᱫᱮᱭᱟ, ᱤᱱᱟᱹ ᱯᱚᱨᱮ ᱱᱤᱭᱟᱹ ᱫᱷᱟᱣ ᱟᱨ ᱞᱟᱹᱭ ᱞᱮᱫᱼᱟ ᱞᱮ, ᱚᱱᱮ ᱨᱚᱯᱚᱲ ᱢᱮᱱᱟᱜᱼᱟ, ᱤᱧ ᱪᱟᱞᱟᱜ ᱢᱟ ᱟᱨ ᱠᱤᱱᱛᱩ ᱥᱚᱢᱯᱩᱨᱱᱚ ᱯᱩᱭᱥᱟᱹ ᱛᱤᱧ ᱦᱟᱛᱟᱣᱟ ᱟᱨ ᱥᱴᱮᱡᱽ ᱥᱳ ᱢᱟᱲᱟᱝ ᱨᱮ ᱡᱚᱛᱚ ᱮᱠᱷᱚᱱ ᱡᱮᱴ ᱯᱩᱭᱥᱟᱹ ᱛᱤᱧ ᱦᱟᱛᱟᱣᱟ᱾ ᱱᱚᱣᱟ ᱛᱚᱵᱮ ᱴᱷᱤᱠ ᱜᱮᱭᱟ ᱱᱤᱡ, ᱟᱢᱟᱜ ᱞᱟᱹᱭ ᱚᱱᱩᱥᱟᱨ ᱜᱮ ᱦᱩᱭ ᱠᱟᱱᱟ, ᱠᱤᱱᱛᱩ ᱯᱨᱚᱵᱞᱮᱢ ᱢᱤᱫᱴᱮᱡ ᱟᱨ ᱦᱩᱭᱩᱜ ᱠᱟᱱᱟ᱾ ᱴᱳᱴᱟᱞ ᱛᱤᱱᱟᱹᱜ ᱯᱮ ᱵᱷᱮᱡᱟ ᱦᱩᱭ ᱟᱫᱮᱭᱟ? ᱟᱞᱮ ᱞᱮ ᱵᱷᱮᱡᱟ ᱟᱫᱮᱭᱟ ᱚᱱᱟ 15 15 30, ᱛᱟᱨᱯᱚᱨᱮ 20, ᱛᱟᱨᱯᱚᱨᱮ ᱞᱟᱥᱴ ᱨᱮ 25,000 ᱴᱟᱠᱟ ᱞᱮ ᱵᱷᱮᱡᱟ ᱟᱫᱮᱭᱟ᱾ ᱢᱟᱱᱮ 75? ᱵᱟᱝ, ᱵᱟᱝ, 14 ᱫᱚ ᱵᱟᱝ, 33,000 ᱴᱟᱠᱟ ᱦᱟᱸᱜ᱾ 33,000? ᱦᱳᱭ, 33,000 ᱴᱟᱠᱟ ᱞᱮ ᱵᱷᱮᱡᱟ ᱟᱫᱮᱭᱟ ᱱᱤ, ᱚᱱᱟ ᱫᱚ 14 ᱛᱟᱹᱨᱤᱠᱷ ᱦᱟᱸᱜ᱾ ᱢᱟᱱᱮ ᱛᱚᱵᱮ ᱛᱤᱱᱟᱹᱜ ᱦᱩᱭᱱᱟ ᱴᱳᱴᱟᱞ? 83,000᱾ ᱚ, 83,000 ᱯᱮ ᱵᱷᱮᱡᱟ ᱦᱩᱭ ᱟᱫᱮ᱾ ᱟᱪᱪᱷᱟ, ᱚᱱᱟ ᱵᱷᱮᱡᱟ ᱡᱚᱠᱷᱟᱡ ᱫᱚ ᱟᱯᱮ ᱜᱮ ᱯᱷᱳᱱ ᱠᱟᱛᱮᱫ ᱯᱮ ᱵᱷᱮᱡᱟᱭ ᱛᱟᱦᱮᱸᱫ ᱥᱮ ᱟᱡ ᱯᱷᱳᱱ ᱠᱟᱛᱮᱫ ᱯᱮ ᱠᱚᱭ ᱯᱮ ᱛᱟᱦᱮᱸᱫ? ᱠᱚᱭ ᱞᱮᱭᱟᱭ, ᱠᱚᱭ ᱞᱮᱭᱟᱭ᱾ ᱚ, ᱠᱚᱭ ᱯᱮᱭᱟᱭ ᱯᱷᱳᱱ ᱠᱟᱛᱮᱫ, ᱠᱟᱨᱛᱤᱠ ᱜᱮ ᱠᱚᱭ ᱯᱮᱭᱟᱭ? ᱦᱮᱸ, ᱦᱮᱸ᱾ ᱡᱮ ᱯᱷᱳᱱ ᱟᱯᱮᱭᱟᱭ, ᱯᱩᱭᱥᱟᱹ ᱵᱷᱮᱡᱟᱭ ᱯᱮ ᱢᱮᱱᱛᱮ ᱵᱟᱝ? ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱡᱟᱛᱨᱟ ᱯᱟᱹᱴᱤ ᱨᱮᱱᱟᱜ ᱥᱤᱥᱴᱮᱢ ᱤᱧ ᱞᱟᱹᱭ ᱟᱯᱮ ᱠᱟᱱᱟ᱾ ᱯᱟᱹᱴᱤ ᱥᱟᱞᱟᱜ ᱠᱚ ᱮᱜᱽᱨᱤᱢᱮᱱᱴᱟ᱾ ᱮᱜᱽᱨᱤᱢᱮᱱᱴ ᱠᱟᱛᱮᱫ ᱯᱩᱭᱥᱟᱹ ᱢᱟᱲᱟᱝ ᱠᱚ ᱡᱷᱚᱛᱚ ᱠᱚ ᱦᱟᱛᱟᱣ ᱪᱟᱵᱟᱭᱟ᱾ ᱦᱩᱭᱱᱟ? ᱦᱟᱛᱟᱣ ᱵᱟᱠᱷᱨᱟ ᱠᱚ ᱪᱮᱥᱴᱟᱭᱟ᱾ ᱟᱨ ᱡᱩᱫᱤ ᱟᱢᱮᱢ ᱵᱟᱲᱟᱭᱟ ᱮᱠᱴᱚᱨ ᱚᱥᱩᱵᱤᱫᱷᱟ ᱜᱮᱭᱟᱭ, ᱯᱩᱭᱥᱟᱹ ᱵᱟᱹᱧ ᱮᱢ ᱠᱟᱣᱫᱮᱭᱟ, ᱩᱱᱤ ᱵᱟᱭ ᱦᱤᱡᱩᱜ ᱜᱮᱭᱟᱭ, ᱛᱚᱵᱮ ᱫᱚ ᱪᱤᱠᱟᱹᱛᱮ ᱠᱚᱢᱤᱴᱤ ᱴᱷᱮᱡ ᱠᱷᱚᱡ ᱫᱚ ᱡᱷᱚᱛᱚ ᱯᱩᱭᱥᱟᱹᱢ ᱦᱟᱛᱟᱣᱮᱜᱼᱟ? ᱦᱮᱸ ᱥᱮ ᱵᱟᱝᱟ? ᱟᱢ ᱴᱷᱮᱡ ᱢᱟ ᱡᱷᱚᱛᱚ ᱡᱤᱱᱤᱥ ᱦᱮᱱᱟᱜᱼᱟ, ᱴᱨᱟᱠ ᱴᱷᱮᱱ ᱠᱷᱚᱱ ᱜᱟᱹᱰᱤ ᱢᱚᱴᱚᱨ ᱡᱷᱚᱛᱚᱱᱟᱜ ᱦᱮᱱᱟᱜᱼᱟ᱾ ᱛᱚᱵᱮ ᱮᱱᱛᱮ ᱨᱮᱦᱚᱸ ᱪᱤᱠᱟᱹᱛᱮ ᱯᱨᱳᱜᱨᱟᱢ ᱵᱟᱢ ᱥᱮᱱ ᱞᱮᱱᱟ? ᱠᱟᱨᱚᱱ ᱫᱚ ᱦᱩᱭᱩᱜ ᱠᱟᱱᱟ, ᱡᱟᱦᱟᱸ ᱤᱧᱤᱧ ᱟᱸᱡᱚᱢ ᱵᱟᱲᱟ ᱠᱟᱜᱼᱟ, ᱚᱱᱟ ᱯᱟᱹᱴᱤ ᱨᱮ ᱱᱤᱛᱚᱜ ᱟᱹᱰᱤ ᱜᱟᱱ ᱠᱚ ᱤᱭᱟᱹ ᱟᱠᱟᱱᱟ, ᱢᱟᱱᱮ ᱚᱥᱩᱵᱤᱫᱷᱟ ᱟᱠᱟᱱᱟ ᱠᱚ, ᱮᱠᱴᱚᱨ ᱟᱹᱰᱤ ᱜᱟᱱ ᱠᱚ ᱢᱟᱭᱱᱟᱥᱚᱜ ᱠᱟᱱᱟ, ᱥᱤᱝᱜᱚᱨ ᱟᱹᱰᱤ ᱜᱟᱱ ᱠᱚ ᱢᱟᱭᱱᱟᱥᱚᱜ ᱠᱟᱱᱟ, ᱵᱩᱡᱷᱟᱹᱣ᱾ ᱠᱤᱪᱷᱩ ᱫᱤᱱ ᱞᱟᱛᱟᱨ ᱨᱮ ᱟᱵᱚ ᱡᱚ ᱢᱤᱫᱴᱮᱱ ᱥᱤᱝᱜᱚᱨ ᱯᱮ ᱴᱷᱤᱠᱟᱹ ᱠᱟᱫᱮᱭᱟ, ᱚᱦᱚᱞᱭᱟ ᱧᱩᱛᱩᱢᱟᱱ ᱥᱤᱝᱜᱚᱨ ᱯᱮ ᱴᱷᱤᱠᱟᱹ ᱠᱟᱫᱮᱭᱟ? ᱦᱳᱭ, ᱮᱝᱠᱚᱨᱤᱝ ᱵᱟᱞᱟ᱾ ᱮᱝᱠᱚᱨᱤᱝ ᱵᱟᱞᱟ ᱚᱦᱚᱞᱭᱟ, ᱟᱨ ᱟᱡ ᱡᱟᱢᱟᱭ ᱦᱩᱭᱩᱜ ᱠᱟᱱᱟᱭ ᱞᱚᱵᱚ, ᱵᱩᱡᱷᱟᱹᱣ᱾ ᱩᱱᱠᱤᱱ ᱛᱮᱞᱮ ᱫᱚ ᱟᱹᱰᱤ ᱜᱟᱱ ᱞᱮ ᱯᱨᱳᱜᱨᱟᱢ ᱠᱟᱜᱼᱟ᱾ ᱛᱚ ᱟᱹᱠᱤᱱ ᱥᱟᱞᱟᱜ ᱦᱚᱸ ᱢᱤᱫ ᱫᱤᱱ ᱱᱚᱣᱟ ᱥᱩᱨ ᱫᱤᱱ ᱵᱷᱤᱛᱤᱨ ᱨᱮ ᱮᱴᱠᱮᱴᱚᱬᱮ ᱦᱩᱭᱱᱟ, ᱤᱧ ᱠᱤᱱ ᱠᱷᱚᱵᱚᱨ ᱠᱤᱱ ᱞᱟᱹᱭ ᱟᱹᱫᱤᱧᱟ᱾ ᱮᱴᱠᱮᱴᱚᱬᱮ ᱫᱚ ᱱᱚᱣᱟ ᱠᱟᱱᱟ ᱡᱮ ᱵᱷᱤᱛᱤᱨ ᱨᱮᱫᱚ ᱪᱮᱫ ᱦᱟᱸᱜ ᱠᱚ ᱛᱟᱯᱟᱢ ᱠᱟᱱᱟ, ᱪᱤᱠᱟᱹᱜ ᱠᱟᱱᱟ ᱠᱚ, ᱚᱱᱟ ᱫᱚ ᱦᱟᱸᱜ ᱟᱹᱞᱤᱧ ᱵᱟᱹᱞᱤᱧ ᱵᱟᱰᱟᱭᱟ, ᱩᱱᱟᱹᱜ ᱫᱚ ᱞᱟᱹᱭ ᱦᱚᱸ ᱵᱟᱹᱞᱤᱧ ᱞᱟᱹᱭᱮᱜᱼᱟ᱾ ᱠᱤᱱᱛᱩ ᱞᱟᱥᱴ ᱢᱩᱫᱽᱫᱟ ᱫᱚ ᱦᱩᱭᱩᱜ ᱠᱟᱱᱟ ᱯᱩᱭᱥᱟᱹ, ᱢᱩᱪᱟᱹᱫ ᱨᱮᱢᱟ ᱯᱩᱭᱥᱟᱹ ᱴᱷᱮᱱ ᱜᱮᱢ ᱥᱮᱴᱮᱨᱚᱜᱼᱟ ᱥᱮ? ᱦᱮᱸ᱾ ᱯᱩᱭᱥᱟᱹ ᱫᱮ᱾ ᱟᱫᱚ ᱚᱱᱟ ᱠᱚᱞ ᱨᱮᱠᱚᱨᱰᱤᱝ ᱠᱚ ᱢᱮᱱᱟᱜ ᱜᱮᱭᱟ ᱤᱧ ᱴᱷᱮᱱ, ᱚᱸᱰᱮ ᱦᱟᱸᱜ ᱩᱱᱤ ᱚᱦᱚᱞᱭᱟ ᱡᱟᱦᱟᱸ ᱞᱮᱠᱟ ᱤᱧᱮ ᱢᱮᱛᱟ ᱫᱤᱧᱟᱭ, ᱞᱟᱹᱭᱮᱫᱼᱟᱭ, ᱟᱹᱞᱤᱧᱟᱜ ᱯᱩᱭᱥᱟᱹ ᱱᱤᱱᱟᱹᱜ ᱦᱩᱭ ᱞᱮᱱᱟ, ᱱᱤᱛ ᱫᱷᱟᱹᱵᱤᱡ ᱛᱮ ᱢᱟᱱᱮ ᱵᱟᱠᱚ ᱮᱢ ᱪᱟᱵᱟ ᱠᱟᱣᱫ ᱞᱤᱧᱟ, ᱵᱩᱡᱷᱟᱹᱣ᱾ ᱟᱨ ᱤᱧᱟᱹᱜ ᱥᱤᱥᱴᱮᱢ ᱤᱧ ᱞᱟᱹᱭᱟᱵᱤᱱᱟ, ᱤᱧ ᱱᱚᱜᱼᱚᱭ ᱡᱮ ᱵᱟᱨ ᱥᱮᱨᱢᱟᱧ ᱪᱟᱞᱟᱣ ᱞᱮᱱᱟ ᱦᱤᱨᱟᱥᱟᱜᱚᱨ ᱨᱮ ᱰᱮᱱᱥ ᱪᱮᱪᱮᱫ, ᱵᱩᱡᱷᱟᱹᱣ ᱥᱮ? ᱠᱟᱨᱛᱤᱠ ᱰᱟᱭᱨᱮᱠᱴ ᱮ ᱠᱚᱱᱴᱟᱠᱴ ᱞᱤᱫᱤᱧᱟ, ᱤᱧ ᱫᱚ ᱪᱤᱞᱤ ᱦᱚᱸ ᱵᱟᱠᱚ ᱠᱚᱱᱴᱟᱠᱴ ᱠᱟᱫᱤᱧᱟ, ᱠᱟᱨᱛᱤᱠ ᱩᱱᱤ ᱢᱟᱹᱞᱤᱠ ᱮ ᱠᱚᱱᱴᱟᱠᱴ ᱠᱤᱫᱤᱧᱟ, ᱢᱮᱛᱟᱫᱤᱧᱟ, "ᱵᱟᱦᱟᱫᱩᱨ ᱜᱚᱢᱠᱮ, ᱦᱤᱡᱩᱜ ᱵᱤᱱ, ᱠᱟᱹᱴᱤᱡ ᱰᱮᱱᱥ ᱵᱤᱱ ᱪᱮᱫ ᱟᱠᱚᱣᱟ᱾" ᱴᱷᱤᱠ ᱜᱮᱭᱟ, ᱪᱟᱞᱟᱣᱮᱱᱟᱞᱤᱧ ᱯᱩᱭᱞᱩ ᱵᱚᱨᱥᱚ, ᱡᱚᱠᱷᱚᱱ ᱞᱤᱧ ᱪᱮᱫᱟᱜ ᱠᱚᱣᱟ, ᱢᱟᱱᱮ ᱟᱹᱞᱤᱧᱟᱜ ᱯᱩᱭᱞᱩ ᱵᱚᱨᱥᱚ, ᱟᱠᱚᱣᱟᱜ ᱯᱟᱹᱴᱤ ᱫᱚ ᱛᱤᱱᱟᱹᱜ ᱵᱚᱨᱥᱚ ᱠᱷᱚᱡ ᱛᱟᱨ ᱦᱟᱸᱜ ᱠᱚ ᱢᱟᱨᱮ ᱟᱠᱟᱱᱟ, ᱵᱩᱡᱷᱟᱹᱣ᱾ ᱟᱹᱞᱤᱧ ᱡᱟᱦᱟᱸ ᱥᱮᱨᱢᱟ ᱯᱩᱭᱞᱩ ᱞᱤᱧ ᱪᱟᱞᱟᱣᱮᱱᱟ, ᱡᱮᱦᱳ ᱞᱤᱧ ᱪᱮᱫᱟᱜ ᱠᱚᱣᱟ, ᱚᱱᱟ ᱥᱮᱨᱢᱟ ᱱᱩᱱ ᱪᱚᱨᱚᱠ ᱛᱮ ᱯᱩᱭᱥᱟᱹᱭ ᱮᱢᱟᱜ ᱞᱤᱧᱟᱭ, ᱠᱚᱭ ᱵᱟᱝ ᱦᱩᱭᱟᱜ ᱞᱤᱧᱟ, ᱵᱩᱡᱷᱟᱹᱣ? ᱟᱹᱰᱤ ᱞᱤᱧ ᱠᱩᱥᱤᱭᱮᱱᱟ, ᱩᱱᱤ ᱢᱟᱹᱞᱤᱠ ᱞᱮᱠᱟ ᱢᱟᱹᱞᱤᱠ ᱞᱤᱧ ᱧᱮᱞ ᱠᱮᱫᱮᱭᱟ, ᱵᱟᱯᱟ ᱢᱟᱹᱞᱤᱠ, ᱱᱚᱝᱠᱟᱱ ᱢᱟᱹᱞᱤᱠ ᱛᱤᱥ ᱦᱚᱸ ᱵᱟᱹᱧ ᱧᱮᱞᱟᱱ ᱛᱟᱦᱮᱸᱜᱼᱟ᱾ ᱢᱟᱱᱮ, ᱟᱹᱣᱨᱤ ᱠᱚᱭ ᱨᱮᱜᱮ ᱰᱮᱱᱥ ᱯᱩᱭᱥᱟᱹᱭ ᱮᱢᱟᱜ ᱞᱤᱧᱟᱭ, ᱠᱚᱢᱯᱞᱤᱴ ᱯᱩᱭᱥᱟᱹ, 1 ᱴᱟᱠᱟ ᱦᱚᱸ ᱵᱟᱭ ᱠᱟᱹᱴᱤ ᱞᱮᱜᱼᱟ᱾ ᱫᱚᱥᱟᱨ ᱥᱮᱨᱢᱟ ᱚᱱᱠᱟ ᱜᱮ ᱦᱚᱦᱚᱣᱟᱫ ᱞᱤᱧᱟᱭ, ᱪᱟᱞᱟᱣᱮᱱᱟᱞᱤᱧ ᱟᱹᱰᱤ ᱨᱟᱹᱥᱠᱟᱹ ᱛᱮ᱾ ᱫᱚᱥᱟᱨ ᱥᱮᱨᱢᱟ ᱞᱤᱧ ᱪᱮᱫᱟᱜ ᱠᱚᱣᱟ, 1 ᱴᱟᱠᱟ ᱦᱚᱸ ᱵᱟᱭ ᱮᱢᱟᱫᱤᱧᱟ᱾ ᱢᱮᱛᱟ ᱞᱮᱫᱤᱧᱟᱭ ᱪᱮᱫ? ᱢᱮᱛᱟᱫᱤᱧᱟᱭ, ᱯᱷᱳᱱ ᱯᱮ ᱛᱮ ᱦᱟᱸᱜ ᱤᱧ ᱵᱷᱮᱡᱟᱭᱟ, ᱟᱹᱵᱤᱱ ᱢᱟᱲᱟᱝ ᱵᱤᱱ᱾ ᱪᱟᱞᱟᱜ ᱵᱤᱱ, ᱟᱹᱞᱤᱧ ᱯᱷᱳᱱ ᱯᱮ ᱛᱮᱞᱤᱧ ᱵᱷᱮᱡᱟᱭᱟ᱾ ᱯᱷᱳᱱ ᱯᱮ ᱮᱠᱟᱣᱩᱱᱴ ᱠᱚᱧ ᱮᱢᱟ ᱫᱮᱭᱟ, ᱦᱮᱡ ᱮᱱᱟᱹᱧ᱾ ᱤᱱᱟᱹ ᱯᱚᱨᱮ ᱵᱟᱨᱥᱤᱧ ᱯᱚᱨᱮᱧ ᱯᱷᱳᱱ ᱟᱫᱮᱭᱟ, ᱞᱟᱹᱭᱮᱫᱼᱟᱭ, "ᱱᱚᱜᱼᱚᱭ ᱤᱧ ᱵᱷᱮᱡᱟᱭᱮᱫᱼᱟ᱾" ᱛᱟᱨᱯᱚᱨᱮ ᱠᱚ ᱯᱨᱳᱜᱨᱟᱢ ᱠᱮᱜᱼᱟ, ᱢᱚᱬᱮ ᱜᱚᱴᱟᱝ 10ᱴᱤ ᱜᱟᱱ ᱠᱚ ᱯᱨᱳᱜᱨᱟᱢ ᱠᱮᱜᱼᱟ᱾ ᱞᱟᱹᱭᱮᱫ ᱠᱚ, "ᱱᱚᱜᱼᱚᱭ ᱤᱧ ᱵᱷᱮᱡᱟᱭᱮᱫᱼᱟ᱾" ᱛᱟᱨᱯᱚᱨᱮ 20-30ᱴᱤ ᱠᱚ ᱯᱨᱳᱜᱨᱟᱢ ᱦᱩᱭ ᱠᱮᱜᱼᱟ, ᱡᱚᱠᱷᱚᱱ ᱯᱩᱭᱥᱟᱹ ᱵᱟᱝ ᱥᱮᱴᱮᱨ ᱞᱮᱱᱟ, ᱵᱟᱲᱟᱭ ᱠᱮᱜᱼᱟᱹᱧ ᱱᱩᱭ ᱫᱚ ᱦᱚᱭᱨᱟᱱᱤᱧ ᱞᱟᱹᱜᱤᱫ ᱟᱭ ᱦᱟᱸᱜ, ᱵᱟᱭ ᱮᱢᱟᱹᱧ ᱞᱟᱹᱜᱤᱫ ᱟᱭ, ᱡᱟᱦᱟᱸᱧ ᱴᱷᱤᱠᱟᱹ ᱠᱮᱜᱼᱟ᱾ ᱤᱱᱟᱹ ᱯᱚᱨᱮᱧ ᱢᱮᱥᱮᱡᱽ ᱟᱫᱮᱭᱟ, ᱯᱷᱳᱱ ᱟᱫᱮᱭᱟᱹᱧ, ᱟᱨ ᱢᱟ ᱵᱟᱭ ᱨᱤᱥᱤᱵᱷ ᱞᱮᱫ᱾ ᱛᱮᱦᱮᱧ ᱫᱷᱟᱹᱵᱤᱡ ᱤᱧᱟᱹᱜ ᱯᱷᱳᱱ ᱠᱟᱨᱛᱤᱠ ᱵᱟᱭ ᱨᱤᱥᱤᱵᱷᱟᱭ᱾ ᱪᱮᱫᱟᱜ ᱥᱮ ᱩᱱᱤ ᱪᱮᱛᱟᱱ ᱨᱮ ᱤᱧᱟᱹᱜ ᱯᱩᱭᱥᱟᱹ ᱢᱮᱱᱟᱜᱼᱟ᱾ ᱛᱮᱦᱮᱧ ᱫᱷᱟᱹᱵᱤᱡ ᱵᱟᱦᱟᱫᱩᱨ ᱥᱚᱨᱮᱱᱟᱜ ᱯᱩᱭᱥᱟᱹ ᱠᱟᱨᱛᱤᱠ ᱵᱟᱭ ᱮᱢ ᱠᱟᱣᱫᱮᱭᱟ, ᱰᱮᱱᱥ ᱯᱩᱭᱥᱟᱹ, ᱰᱮᱱᱥ ᱠᱳᱨᱤᱭᱳᱜᱨᱟᱯᱷᱤ ᱯᱩᱭᱥᱟᱹ᱾ ᱤᱱ ᱦᱤᱞᱳᱜ ᱠᱷᱚᱱᱤᱧ ᱴᱷᱤᱠᱟᱹ ᱠᱮᱜᱼᱟ, ᱱᱩᱭ ᱢᱟᱹᱞᱤᱠ ᱫᱚ ᱡᱷᱚᱛᱚ ᱠᱷᱚᱡ ᱴᱟᱣᱴᱚᱨ, ᱡᱷᱚᱛᱚ ᱠᱷᱚᱡ ᱪᱤᱴᱤᱝ ᱦᱚᱲ ᱠᱟᱱᱟᱭ᱾ ᱯᱩᱭᱞᱩ ᱫᱚ ᱥᱤᱵᱤᱞ ᱥᱤᱵᱤᱞ ᱠᱟᱛᱷᱟ ᱛᱮ ᱢᱩᱦᱱᱤ ᱢᱮᱭᱟᱭ, ᱛᱟᱭᱚᱢ ᱵᱤᱫᱟᱹᱞ ᱫᱚ ᱱᱩᱭ ᱫᱚ ᱵᱮᱥ ᱴᱷᱤᱠᱮ ᱜᱟᱸᱰᱤ ᱢᱟᱨᱟᱣ ᱜᱚᱫ ᱠᱟᱢᱟᱭ᱾ ᱱᱚᱝᱠᱟᱱᱤᱡ ᱠᱟᱱᱟᱭ᱾ ᱢᱤᱫᱴᱟᱝ ᱯᱟᱨᱴᱤ ᱱᱚᱰᱮ, ᱪᱤᱴᱟᱹᱢᱟᱹᱴᱤᱭᱟᱹ ᱠᱷᱚᱡ ᱵᱟᱹᱜᱷᱩᱣᱟᱹᱥᱳᱲ ᱫᱚ ᱛᱤᱱᱟᱹᱜ ᱰᱤᱥᱴᱮᱱᱥ ᱠᱟᱱᱟ ᱟᱯᱮ ᱱᱚᱰᱮ ᱠᱷᱚᱡ, ᱪᱤᱴᱟᱹᱢᱟᱹᱴᱤᱭᱟᱹ ᱠᱷᱚᱡ ᱵᱟᱹᱜᱷᱩᱣᱟᱹᱥᱳᱲ? 30 ᱠᱤᱞᱳᱢᱤᱴᱟᱨ᱾ ᱦᱮᱸ? 30 ᱠᱤᱞᱳᱢᱤᱴᱟᱨ᱾ ᱢᱟᱛᱨᱚ 30 ᱠᱤᱞᱳᱢᱤᱴᱟᱨ ᱨᱮ 83 ᱫᱚ ᱟᱹᱰᱤ ᱜᱟᱱ ᱦᱩᱭᱱᱟ᱾ 60,000 ᱛᱮ ᱠᱚᱨᱟᱣ ᱠᱟᱛᱷᱟ᱾ 60,000 ᱛᱮᱦᱚᱸ ᱠᱚ ᱠᱚᱨᱟᱣᱟ ᱢᱟᱨᱟᱝ ᱯᱟᱨᱴᱤ ᱱᱤᱱᱟᱹᱜ ᱰᱤᱥᱴᱮᱱᱥ ᱨᱮᱫᱚ᱾ ᱡᱟᱦᱟᱸ ᱟᱡᱟᱜ ᱠᱟᱞᱠᱩᱞᱮᱥᱚᱱᱮ ᱞᱟᱹᱭᱮᱜᱼᱟᱭ, 83,000 ᱮ ᱤᱫᱤ ᱠᱟᱜ ᱠᱷᱟᱱ ᱴᱷᱤᱠ ᱜᱮᱭᱟ, ᱪᱮᱫ ᱦᱚᱸ ᱵᱟᱝᱟ᱾ ᱵᱤᱜᱽ ᱵᱟᱡᱮᱴ ᱟᱨᱴᱤᱥᱴ ᱠᱚᱭ ᱫᱚᱦᱚ ᱠᱟᱜ ᱠᱚᱣᱟᱭ, ᱚᱱᱟ ᱦᱤᱥᱟᱹᱵ ᱛᱮ ᱡᱩᱫᱤ ᱤᱫᱤᱭᱮᱫ ᱠᱚᱣᱟᱭ, ᱟᱹᱰᱤ ᱜᱟᱱ ᱞᱟᱭᱤᱴ ᱠᱚ ᱢᱮᱱᱟᱜ ᱠᱟᱜᱼᱟ, ᱟᱹᱪᱩᱨ ᱞᱟᱭᱤᱴ ᱠᱚ, ᱥᱴᱮᱡᱽ ᱠᱚ, ᱥᱴᱤᱞ ᱜᱨᱤᱞ ᱠᱚ ᱛᱟᱦᱮᱸ ᱠᱚᱜᱼᱟ, ᱚᱱᱠᱟ ᱡᱩᱫᱤᱧ ᱞᱟᱹᱭᱟ, LCD ᱠᱚ ᱛᱟᱦᱮᱸ ᱠᱚᱜᱼᱟ, ᱚᱱᱟ ᱠᱮᱥ ᱨᱮ ᱤᱫᱤᱭᱮᱫᱼᱟᱭ ᱞᱚᱠᱠᱷᱮ ᱴᱟᱠᱟ, 83,000, ᱴᱷᱤᱠ ᱜᱮᱭᱟ᱾ ᱛᱟ ᱢᱟᱱᱮ ᱫᱚ ᱟᱯᱮ ᱫᱚ ᱯᱷᱩᱞ ᱯᱮᱢᱮᱱᱴ ᱯᱮ ᱮᱢ ᱠᱟᱣᱫᱮᱭᱟ, ᱮᱱᱛᱮ ᱨᱮᱦᱚᱸ ᱩᱱᱤ ᱵᱟᱭ ᱥᱮᱴᱮᱨ ᱞᱮᱱᱟᱭ᱾ ᱵᱟᱝ ᱥᱮᱴᱮᱨ ᱨᱮᱱᱟᱜ ᱠᱟᱨᱚᱱ ᱫᱚ, ᱱᱚᱣᱟ ᱫᱚ ᱟᱠᱚ ᱫᱚ ᱟᱹᱰᱤ ᱜᱟᱱ ᱠᱚ ᱱᱚᱝᱠᱟ ᱠᱟᱜᱼᱟ, ᱱᱚᱣᱟ ᱫᱚ ᱯᱩᱭᱞᱩ ᱫᱚ ᱵᱟᱝ ᱠᱟᱱᱟ, ᱟᱹᱰᱤ ᱜᱟᱱ᱾ ᱟᱨ ᱱᱚᱣᱟ ᱤᱫᱤ ᱠᱟᱛᱮᱫ ᱵᱷᱤᱰᱤᱭᱳ ᱫᱚ ᱦᱟᱸᱜ ᱵᱮᱱᱟᱣ ᱫᱩᱧ ᱵᱮᱱᱟᱣ ᱜᱮᱭᱟ ᱦᱟᱸᱜ, ᱵᱩᱡᱷᱟᱹᱣ ᱥᱮ? ᱵᱮᱱᱟᱣ ᱜᱤᱭᱟᱹᱧ, ᱠᱟᱨᱚᱱ ᱫᱚ ᱦᱩᱭᱩᱜ ᱠᱟᱱᱟ, ᱤᱧᱟᱹᱜ ᱦᱚᱸ ᱯᱟᱨᱥᱚᱱᱟᱞ ᱨᱟᱹᱜᱤ ᱢᱮᱱᱟᱜᱼᱟ ᱥᱮ, ᱤᱧ ᱦᱚᱸ ᱯᱩᱭᱥᱟᱹ ᱵᱟᱭ ᱮᱢ ᱠᱟᱣᱫᱤᱧᱟᱭ ᱥᱮ᱾ ᱵᱟᱭᱱᱚ ᱦᱮᱡ ᱞᱮᱱᱟ ᱦᱚᱞᱟ᱾ ᱦᱳᱭ, ᱵᱟᱭᱱᱚᱣᱟᱜ ᱦᱚᱸ ᱯᱩᱭᱥᱟᱹ ᱵᱟᱭ ᱮᱢ ᱠᱟᱜᱼᱟᱭ᱾ ᱦᱚᱞᱟ ᱦᱮᱡ ᱞᱮᱱ ᱛᱟᱦᱮᱸᱫ, ᱩᱱᱤ ᱢᱮᱱᱮᱫᱼᱟ ᱱᱚᱝᱠᱟ ᱱᱚᱝᱠᱟ, ᱤᱧ ᱦᱚᱸᱛᱚ ᱱᱚᱝᱠᱟ ᱱᱚᱝᱠᱟ 40,000 ᱴᱟᱠᱟ ᱵᱟᱭ ᱮᱢ ᱠᱟᱣᱫᱤᱧᱟ᱾ 40,000 ᱵᱟᱭ ᱮᱢᱟᱫᱮ᱾ ᱮᱛᱚᱦᱚᱵ ᱫᱚ ᱤᱧ ᱠᱟᱹᱱᱟᱹᱧ᱾ ᱟᱡ ᱮ ᱞᱟᱹᱭᱟ, ᱮᱛᱚᱦᱚᱵ ᱨᱤᱱᱤᱡ ᱥᱤᱝᱜᱚᱨ ᱦᱩᱭ ᱠᱟᱹᱱᱟᱹᱧ᱾ ᱦᱳᱭ, ᱮᱛᱚᱦᱚᱵ ᱥᱤᱝᱜᱚᱨ ᱫᱚ ᱵᱟᱭᱱᱚ ᱦᱟᱸᱥᱫᱟ᱾ ᱟᱨ ᱩᱱ ᱡᱚᱠᱷᱟᱜ ᱦᱚᱸ ᱚᱦᱚᱞᱭᱟ ᱛᱟᱠᱚ ᱦᱚᱸᱠᱚ ᱛᱟᱦᱮᱸ ᱠᱟᱱᱟ, ᱩᱱ ᱡᱚᱠᱷᱟᱜ ᱠᱷᱚᱡ ᱜᱮ, ᱯᱩᱭᱞᱩ ᱠᱷᱚᱡ, 2016 ᱢᱚᱥᱤᱭᱟ ᱠᱷᱚᱡ᱾ ᱱᱮᱜᱼᱮ ᱱᱤᱭᱟᱹ ᱫᱷᱟᱣ ᱱᱚᱜᱼᱚᱭ ᱛᱟᱞᱟᱨᱮ ᱦᱤᱨᱟᱥᱟᱜᱚᱨ ᱚᱯᱮᱨᱟ ᱡᱚ ᱤᱴᱟᱹᱦᱟᱹᱨ ᱵᱟᱭ ᱦᱮᱡ ᱞᱮᱱᱟ? ᱫᱤᱱ ᱠᱟᱞᱚᱢ᱾ ᱫᱤᱱ ᱠᱟᱞᱚᱢ ᱵᱟᱭᱱᱚ ᱦᱟᱸᱥᱫᱟ ᱪᱟᱞᱟᱣ ᱠᱟᱛᱮ ᱜᱷᱮᱨᱟᱣ ᱠᱮᱜᱼᱟᱭ ᱜᱟᱹᱰᱤ, ᱞᱟᱹᱭᱮᱫᱼᱟ, "ᱯᱩᱭᱥᱟᱹ ᱤᱢᱟᱹᱧ ᱯᱮ, ᱵᱟᱠᱷᱟᱡ ᱫᱚ ᱵᱟᱹᱧ ᱟᱲᱟᱜᱟ᱾" ᱤᱱᱟᱹ ᱯᱚᱨᱮ ᱛᱷᱟᱱᱟ ᱠᱚ ᱪᱟᱞᱟᱣᱮᱱᱟ, ᱚᱸᱰᱮ ᱠᱚ ᱨᱚᱯᱚᱲᱱᱟ, ᱠᱚᱢᱯᱨᱳᱢᱟᱭᱤᱡᱽ ᱠᱮᱜᱼᱟ ᱠᱚ, ᱪᱮᱫ ᱠᱚᱛᱮ ᱟᱨ ᱠᱚ ᱨᱚᱯᱚᱲᱱᱟ, ᱦᱳᱭ, ᱱᱤᱱᱟᱹᱜ ᱞᱮ ᱮᱢᱟᱭᱟ, ᱱᱤᱱᱟᱹᱜ ᱵᱟᱝ᱾ ᱤᱱᱟᱹ ᱯᱚᱨᱮ ᱠᱚ ᱟᱲᱟᱜ ᱠᱮᱜᱼᱟ, ᱟᱨᱦᱚᱸ ᱤᱱᱠᱟᱹ ᱡᱮᱥᱟ ᱠᱚ ᱛᱮᱥᱟ᱾ ᱟᱫᱚ ᱚᱥᱩᱵᱤᱫᱷᱟ ᱢᱟ ᱦᱩᱭ ᱟᱠᱟᱱᱟ, ᱦᱩᱭ ᱠᱟᱛᱮ ᱫᱚ ᱪᱮᱫ ᱵᱤᱱ ᱪᱤᱠᱟᱹ ᱫᱟᱲᱮᱭᱟᱜᱼᱟ? ᱟᱫᱚ ᱱᱤᱛ ᱫᱚ ᱚᱱᱟ ᱠᱚᱢᱟ ᱵᱟᱝ ᱤᱭᱟᱹ, ᱱᱤᱛ ᱫᱚ ᱯᱷᱟᱭᱤᱱ ᱜᱮ᱾ ᱢᱤᱫ ᱦᱚᱲᱮ ᱵᱷᱩᱞ ᱠᱮᱫ ᱯᱚᱨᱮ ᱢᱟ ᱩᱱᱤ ᱜᱮᱢ ᱯᱷᱟᱭᱤᱱᱮᱭᱟ ᱥᱮ᱾ ᱟᱵᱚ ᱜᱟᱹᱰᱤ ᱛᱮᱵᱚᱱ ᱪᱟᱞᱟᱜ ᱠᱟᱱᱟ, ᱦᱮᱞᱢᱮᱴ ᱵᱟᱝ ᱦᱚᱨᱚᱜ ᱞᱮᱠᱷᱟᱱ ᱯᱩᱞᱤᱥ ᱪᱮᱫᱟᱜ ᱠᱚ ᱯᱷᱟᱭᱤᱱᱮᱫ ᱵᱚᱱᱟ? ᱠᱟᱨᱚᱱ ᱫᱚ ᱛᱟᱭᱚᱢ ᱵᱤᱫᱟᱹᱞ ᱟᱞᱚᱢ ᱵᱷᱩᱞᱟ, ᱚᱱᱟ ᱩᱭᱦᱟᱹᱨ ᱫᱚᱦᱚ ᱠᱟᱜ ᱢᱮ, ᱵᱟᱠᱷᱟᱡ ᱟᱨᱦᱚᱸ ᱯᱩᱭᱥᱟᱹ ᱮᱢ ᱦᱩᱭᱩᱜᱼᱟ᱾ ᱚᱱᱟ ᱠᱷᱟᱹᱛᱤᱨ᱾ ᱟᱨ ᱡᱩᱫᱤ ᱦᱮᱞᱢᱮᱴ ᱪᱮᱠᱤᱝ ᱡᱚᱠᱷᱟ ᱠᱚ ᱞᱟᱹᱭᱟ, ᱦᱳ ᱴᱷᱤᱠ ᱜᱮᱭᱟ, ᱛᱟᱭᱚᱢ ᱛᱮ ᱦᱟᱸᱜ ᱮᱢ, ᱮᱠᱥᱠᱤᱭᱩᱡᱽ ᱜᱚᱫ ᱠᱟᱵᱚᱱᱟ ᱠᱚ, ᱛᱚᱵᱮ ᱤᱱᱟᱹ ᱵᱟᱨ ᱵᱟᱨ ᱵᱷᱩᱞ ᱜᱮ ᱦᱩᱭᱩᱜᱼᱟ, ᱦᱮᱸ ᱥᱮ ᱵᱟᱝ? ᱚᱱᱠᱟ ᱠᱟᱛᱷᱟ᱾ ᱛᱚ ᱱᱩᱠᱩ ᱫᱚ ᱵᱟᱨ ᱵᱟᱨ ᱠᱚ ᱵᱷᱩᱞᱮᱜᱼᱟ᱾ ᱱᱚᱣᱟ ᱫᱚ ᱡᱟᱛᱨᱟ ᱯᱟᱨᱴᱤ ᱰᱤᱯᱟᱨᱴᱢᱮᱱᱴ ᱫᱚ ᱱᱚᱣᱟ ᱫᱚ ᱵᱟᱨ ᱵᱟᱨ ᱵᱷᱩᱞ ᱠᱟᱱᱟ᱾ ᱡᱮ 5 ᱥᱮᱨᱢᱟ ᱨᱮᱱᱟᱜ ᱮᱠᱥᱯᱤᱨᱤᱭᱮᱱᱥ ᱤᱧ ᱞᱟᱹᱭ ᱠᱮᱜᱼᱟ, ᱱᱚᱣᱟ ᱫᱚ ᱤᱧ ᱡᱟᱛᱨᱟ ᱯᱟᱨᱴᱤ ᱨᱮ ᱢᱚᱬᱮ ᱜᱚᱴᱟᱝ ᱯᱟᱨᱴᱤ ᱨᱮ 5 ᱥᱮᱨᱢᱟᱧ ᱛᱟᱦᱮᱸ ᱟᱠᱟᱱᱟ᱾ ᱚᱱᱟ ᱵᱷᱤᱛᱤᱨ ᱨᱮᱱᱟᱜ ᱮᱠᱥᱯᱤᱨᱤᱭᱮᱱᱥ ᱱᱚᱝᱠᱟ ᱟᱹᱰᱤ ᱜᱟᱱᱤᱧ ᱧᱮᱞ ᱠᱟᱜᱼᱟ᱾ ᱛᱟᱯᱟᱢ ᱠᱚᱢᱤᱴᱤ, ᱠᱚᱢᱤᱴᱤ ᱥᱟᱞᱟᱜ ᱛᱟᱯᱟᱢ, ᱞᱮᱴ ᱱᱟᱭᱤᱴ ᱨᱮ ᱮᱛᱚᱦᱚᱵ ᱡᱟᱛᱨᱟ, ᱜᱟᱹᱰᱤ ᱠᱚ ᱛᱚᱞᱟ, ᱠᱚᱢᱤᱴᱤ ᱪᱤᱠᱟᱹᱛᱮ ᱯᱩᱭᱥᱟᱹ ᱠᱚ ᱨᱤᱠᱚᱵᱷᱟᱨᱤᱭᱟ, ᱡᱟᱦᱟᱸ ᱨᱮ ᱰᱮᱢᱟᱨᱮᱡᱚᱜᱼᱟ ᱠᱚᱞ, ᱡᱷᱚᱛᱚ ᱥᱤᱥᱴᱮᱢ ᱤᱧ ᱵᱟᱰᱟᱭ ᱪᱟᱵᱟ ᱠᱟᱜᱼᱟ᱾ ᱚᱱᱟ ᱠᱷᱟᱹᱛᱤᱨ ᱱᱚᱣᱟ ᱠᱟᱛᱷᱟ ᱫᱚᱧ ᱞᱟᱹᱭ ᱟᱯᱮ ᱠᱟᱱᱟ᱾ ᱟᱫᱚ ᱪᱮᱫ ᱤᱧ ᱞᱟᱹᱭ ᱫᱟᱲᱮᱭᱟᱜᱼᱟ, ᱱᱚᱜᱼᱚᱭ ᱱᱚᱝᱠᱟ ᱠᱟᱛᱷᱟ᱾ ᱴᱷᱤᱠ ᱜᱮᱭᱟ, ᱤᱧ ᱦᱟᱸᱜ ᱤᱧ ᱧᱮᱞᱮᱫᱼᱟ, ᱵᱷᱤᱰᱤᱭᱳᱧ ᱵᱮᱱᱟᱣᱮᱫᱼᱟ ᱴᱟᱭᱤᱢ ᱠᱚ ᱧᱮᱞ ᱠᱟᱛᱮᱫ᱾ ᱛᱚ ᱥᱟᱱᱟᱢ ᱠᱚ ᱠᱚᱞ ᱨᱮᱠᱚᱨᱰᱤᱝ ᱯᱮ ᱟᱸᱡᱚᱢ ᱠᱮᱫ ᱛᱟᱵᱚᱱᱟ ᱯᱮ, ᱛᱚ ᱱᱚᱸᱰᱮ ᱠᱷᱚᱡ ᱜᱮᱯᱮ ᱴᱷᱤᱠᱟᱹ ᱫᱟᱲᱮᱭᱟᱜ ᱠᱟᱱᱟ ᱛᱤᱱ ᱢᱟᱨᱟᱝ ᱪᱤᱴᱚᱨ ᱠᱟᱱᱟᱭ ᱦᱤᱨᱟ ᱥᱟᱜᱚᱨ ᱚᱯᱮᱨᱟ᱾ ᱛᱚ ᱢᱩᱪᱟᱹᱫ ᱨᱮ ᱦᱤᱨᱟ ᱥᱟᱜᱚᱨ ᱚᱯᱮᱨᱟ ᱨᱤᱱᱤᱡ ᱩᱱᱤ ᱯᱟᱨᱴᱤ ᱢᱟᱹᱞᱤᱠ ᱡᱟᱦᱟᱸᱭ ᱠᱟᱨᱛᱤᱠ ᱜᱚᱢᱠᱮ, ᱱᱤᱦᱟᱹᱛᱤᱧ ᱡᱚᱦᱟᱨ ᱟᱹᱵᱤᱱ ᱠᱟᱹᱱᱟᱹᱧ, ᱱᱮᱦᱚᱨᱮᱫ ᱵᱤᱱᱟ, ᱤᱧᱟᱹᱜ ᱯᱩᱭᱥᱟᱹ ᱮᱢ ᱠᱟᱜ ᱵᱤᱱ, ᱱᱤᱛᱚᱜ ᱫᱷᱟᱹᱵᱤᱡ ᱦᱚᱸᱧ ᱠᱚᱠᱚᱭ ᱠᱟᱱ ᱜᱮᱭᱟ, ᱤᱢᱟᱹᱧ ᱵᱤᱱ, ᱦᱚᱠᱤᱧ ᱠᱷᱟᱴᱟᱣ ᱟᱠᱟᱱᱟ, ᱟᱹᱵᱤᱱᱟᱜ ᱯᱟᱨᱴᱤ ᱨᱤᱧ ᱠᱷᱟᱴᱟᱣ ᱟᱠᱟᱱᱟ, ᱰᱮᱱᱥ ᱤᱧ ᱪᱮᱫ ᱠᱟᱜ ᱠᱚᱣᱟ, ᱱᱤᱛᱚᱜ ᱫᱷᱟᱹᱵᱤᱡ ᱪᱤᱠᱟᱹᱛᱮ ᱯᱩᱭᱥᱟᱹ ᱵᱟᱹᱵᱤᱱ ᱤᱢᱟᱹᱧ ᱠᱟᱱᱟ? ᱪᱮᱫ ᱠᱷᱟᱹᱛᱤᱨ ᱵᱟᱹᱵᱤᱱ ᱤᱢᱟᱹᱧ ᱠᱟᱱᱟ? ᱤᱧ ᱫᱚ ᱪᱮᱫ ᱤᱧ ᱠᱚᱠᱚᱭ ᱡᱩᱜᱮ ᱠᱟᱹᱱᱟᱹᱧ? ᱠᱚᱭᱮᱜ ᱵᱤᱱᱟᱹᱧ ᱯᱷᱨᱤ ᱛᱮ? ᱦᱚᱠᱤᱧ ᱠᱷᱟᱴᱟᱣ ᱟᱠᱟᱱᱟ, ᱯᱩᱭᱥᱟᱹ ᱮᱢ ᱠᱟᱜ ᱛᱤᱧ ᱵᱤᱱ᱾ ᱠᱳᱨᱤᱭᱳᱜᱨᱟᱯᱷᱤ ᱯᱩᱭᱥᱟᱹ ᱱᱤᱛᱚᱜ ᱫᱷᱟᱹᱵᱤᱡ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱤᱧ ᱞᱟᱹᱭᱟᱫ ᱵᱤᱱᱟ, ᱤᱢᱟᱹᱧ ᱵᱤᱱ ᱛᱩᱨᱚᱱᱛ᱾ ᱯᱷᱳᱱ ᱯᱮ ᱱᱚᱢᱵᱚᱨ ᱠᱚ ᱛᱟᱦᱮᱸ ᱠᱚᱜ ᱜᱮᱭᱟ, ᱟᱹᱵᱤᱱᱤᱧ ᱵᱷᱮᱡᱟ ᱠᱟᱜ ᱵᱤᱱᱟ᱾ ᱟᱨ ᱵᱟᱠᱷᱟᱡ ᱫᱚ ᱤᱧᱟᱹᱜ ᱱᱚᱢᱵᱚᱨ ᱫᱚ ᱡᱟᱦᱟᱸᱭ ᱜᱮᱵᱤᱱ ᱠᱩᱞᱤ ᱠᱚᱣᱟ, ᱢᱮᱱᱟᱜ ᱠᱟᱜ ᱜᱮᱭᱟ ᱡᱚᱛᱚ ᱦᱚᱲ ᱴᱷᱮᱡ ᱜᱮ᱾ ᱟᱯᱮ ᱴᱚᱞᱟ ᱨᱮᱦᱚᱸ ᱟᱹᱰᱤ ᱜᱟᱱ ᱦᱚᱲ ᱴᱷᱮᱡ ᱢᱮᱱᱟᱜᱼᱟ ᱤᱧᱟᱹᱜ ᱱᱚᱢᱵᱚᱨ᱾ ᱛᱚ ᱚᱱᱟ ᱠᱷᱟᱹᱛᱤᱨ ᱨᱤᱠᱩᱭᱮᱥᱴ ᱫᱟᱭᱟ ᱠᱟᱛᱮ ᱤᱧᱟᱹᱜ ᱠᱳᱨᱤᱭᱳᱜᱨᱟᱯᱷᱤ ᱯᱩᱭᱥᱟᱹ ᱮᱢ ᱠᱟᱜ ᱛᱤᱧ ᱵᱤᱱ, ᱱᱤᱛᱚᱜ ᱦᱚᱸᱧ ᱠᱚᱠᱚᱭ ᱠᱟᱱᱟ᱾ ᱦᱤᱨᱟ ᱥᱟᱜᱚᱨ ᱚᱯᱮᱨᱟ ᱡᱟᱛᱨᱟ ᱯᱟᱨᱴᱤ ᱢᱟᱹᱞᱤᱠ ᱠᱟᱨᱛᱤᱠ, ᱟᱹᱰᱤ ᱫᱤᱱ ᱦᱩᱭᱱᱟ, ᱥᱩᱫᱷᱚ ᱢᱩᱬᱚ ᱦᱤᱥᱟᱹᱵ ᱠᱟᱛᱮᱫ ᱤᱢᱟᱹᱧ ᱵᱤᱱ᱾ ᱟᱲᱟᱜ ᱦᱚᱲ ᱫᱚ ᱵᱟᱝ ᱠᱟᱹᱱᱟᱹᱧ, ᱥᱩᱫᱷᱚ ᱢᱩᱬᱚ᱾ ᱟᱨ ᱵᱟᱝᱠᱷᱟᱱ ᱫᱚ ᱟᱹᱵᱤᱱᱟᱜ ᱧᱩᱛᱩᱢ ᱛᱮ ᱤᱧ ᱦᱚᱸᱧ FIRᱟ ᱯᱩᱞᱤᱥ ᱥᱴᱮᱥᱚᱱ ᱨᱮ᱾ ᱛᱚ ᱱᱚᱣᱟ ᱫᱚ ᱤᱧᱟᱹᱜ ᱯᱟᱨᱥᱚᱱᱟᱞ ᱠᱟᱛᱷᱟᱧ ᱞᱟᱹᱭ ᱥᱚᱫᱚᱨ ᱠᱮᱜᱼᱟ᱾ ᱟᱨ ᱵᱟᱜᱷᱩᱣᱟᱥᱳᱲ ᱠᱚᱢᱤᱴᱤ ᱯᱟᱦᱴᱟ ᱛᱮᱫᱚ ᱱᱤᱱᱟᱹᱜ ᱤᱧ ᱞᱟᱹᱭᱟ, ᱱᱚᱝᱠᱟ ᱪᱤᱴᱤᱝ ᱠᱟᱛᱷᱟ ᱫᱚ ᱵᱟᱝᱟ᱾ ᱟᱨ ᱩᱱᱠᱩ ᱦᱟᱸᱜ ᱪᱮᱫ ᱠᱚ ᱪᱤᱠᱟᱹᱭᱟ, ᱚᱱᱟ ᱫᱚ ᱟᱠᱚ ᱠᱚ ᱵᱟᱰᱟᱭᱟ, ᱚᱱᱟ ᱢᱟ ᱦᱟᱸᱜ ᱤᱧ ᱢᱟ ᱫᱤᱥ ᱦᱩᱫᱤᱥ ᱵᱟᱹᱧ ᱞᱟᱹᱭ ᱫᱟᱲᱮᱭᱟᱠᱚᱣᱟ᱾ ᱩᱱᱠᱩ ᱪᱮᱫ ᱦᱟᱸᱜ ᱟᱠᱚ ᱠᱚᱢᱤᱴᱤ ᱨᱮ ᱪᱮᱫ ᱦᱟᱸᱜ ᱠᱚ ᱰᱤᱥᱤᱥᱚᱱᱮᱜᱼᱟ, ᱟᱠᱚ ᱠᱚ ᱵᱟᱰᱟᱭᱟ᱾ ᱟᱨ ᱡᱷᱚᱛᱚ, ᱢᱟᱱᱮ, ᱮᱱᱴᱟᱭᱟᱨ ᱡᱟᱛᱨᱟ ᱯᱟᱨᱴᱤ, ᱢᱟᱱᱮ, ᱡᱟᱦᱟᱸ ᱛᱤᱱᱟᱹᱜ ᱜᱮ ᱟᱵᱚ ᱥᱟᱱᱛᱟᱲ ᱡᱟᱛᱨᱟ ᱢᱮᱱᱟᱜᱼᱟ, ᱡᱷᱚᱛᱚ ᱯᱟᱨᱴᱤ ᱨᱮᱱ ᱢᱟᱹᱞᱤᱠ ᱤᱧ ᱱᱮᱦᱚᱨ ᱡᱚᱦᱟᱨ ᱟᱯᱮᱭᱟ, ᱡᱩᱫᱤ ᱟᱯᱮ ᱮᱜᱽᱨᱤᱢᱮᱱᱴ ᱦᱩᱭ ᱠᱟᱜᱼᱟ ᱯᱮ, ᱱᱤᱦᱟᱹᱛᱤ ᱜᱮ ᱥᱮᱱᱚᱜ ᱯᱮ᱾ ᱚᱸᱰᱮ ᱟᱹᱰᱤᱜᱟᱱ ᱯᱮᱲᱟ ᱵᱚᱱᱫᱷᱩ ᱠᱚᱠᱚ ᱥᱮᱴᱮᱨ ᱠᱚᱜᱼᱟ, ᱛᱤᱱᱟᱹᱜ ᱪᱟᱨᱤᱭᱟᱲᱮ ᱠᱟᱛᱷᱟ ᱪᱟᱞᱟᱣ ᱠᱚᱜᱼᱟ᱾ ᱟᱨ ᱡᱩᱫᱤ ᱵᱟᱝ ᱯᱮ ᱥᱮᱱ ᱫᱟᱲᱮᱭᱟᱜ ᱠᱟᱱᱟ, ᱵᱟᱝ ᱥᱮᱱ ᱨᱮᱱᱟᱜ ᱫᱚ ᱠᱟᱨᱚᱱ ᱪᱮᱫ? ᱯᱩᱭᱥᱟᱹ ᱟᱠᱴᱚᱨ ᱵᱟᱯᱮ ᱮᱢ ᱠᱟᱣᱟᱫ ᱠᱚᱣᱟ, ᱵᱟᱠᱷᱟᱡ ᱥᱟᱣᱩᱱᱰ ᱵᱟᱞᱟ ᱵᱟᱯᱮ ᱮᱢ ᱠᱟᱣᱫᱮᱭᱟ, ᱵᱟᱠᱷᱟᱡ ᱵᱚᱥ ᱵᱟᱞᱟ ᱵᱟᱯᱮ ᱮᱢ ᱠᱟᱣᱫᱮᱭᱟ, ᱚᱱᱟ ᱠᱷᱟᱹᱛᱤᱨ ᱛᱚ ᱟᱯᱮ ᱵᱟᱯᱮ ᱥᱮᱱ ᱫᱟᱲᱮᱭᱟᱜ ᱠᱟᱱᱟ᱾ ᱩᱱᱠᱩ ᱪᱮᱫ ᱠᱷᱟᱹᱛᱤᱨ ᱵᱟᱯᱮ ᱮᱢᱟᱜ ᱠᱚᱣᱟ? ᱩᱱᱟᱹᱜ ᱫᱤᱱ ᱠᱷᱚᱡ ᱯᱟᱨᱴᱤ ᱯᱮ ᱪᱟᱹᱞᱩᱭᱮᱫᱼᱟ, ᱪᱤᱠᱟᱹᱛᱮ ᱵᱟᱯᱮ ᱮᱢᱟ ᱠᱚ ᱠᱟᱱᱟ? ᱟᱨ ᱡᱩᱫᱤ ᱵᱟᱯᱮ ᱮᱢ ᱫᱟᱲᱮᱭᱟᱠᱚ ᱠᱟᱱᱟ, ᱯᱟᱨᱴᱤ ᱵᱚᱱᱫ ᱩᱛᱟᱹᱨ ᱯᱮ, ᱯᱟᱨᱴᱤ ᱵᱚᱱᱫ ᱩᱛᱟᱹᱨ ᱯᱮ, ᱟᱞᱚ ᱯᱮ ᱮᱱᱟᱣᱩᱱᱥᱟ ᱯᱟᱨᱴᱤ ᱪᱟᱹᱞᱩ ᱟᱠᱟᱱᱟ᱾ ᱪᱮᱫᱟᱜ ᱥᱮ ᱦᱚᱲ ᱢᱟᱠᱚ ᱠᱚᱱᱴᱟᱠ ᱜᱮᱭᱟ, ᱱᱚᱜᱼᱚᱭ ᱡᱮ 10,000, 12,000, ᱚᱱᱠᱟ ᱚᱱᱠᱟᱛᱮ ᱢᱤᱢᱤᱫᱴᱟᱝ ᱴᱷᱮᱡ ᱠᱷᱚᱡ ᱮᱰᱵᱷᱟᱱᱥ ᱯᱮ ᱦᱟᱛᱟᱣᱟ, ᱤᱱᱟᱹ ᱯᱚᱨᱮ ᱵᱟᱯᱮ ᱥᱮᱱᱚᱜᱼᱟ᱾ ᱢᱟᱱᱮ ᱱᱚᱣᱟ ᱫᱚ ᱪᱤᱴᱤᱝ ᱠᱟᱛᱷᱟ ᱥᱮ ᱫᱷᱳᱠᱮᱵᱟᱡᱽ ᱠᱟᱛᱷᱟ᱾ ᱚᱱᱟ ᱠᱷᱟᱹᱛᱤᱨ ᱚᱱᱠᱟ ᱟᱞᱚ ᱯᱮ ᱠᱚᱨᱟᱣ ᱛᱟᱵᱚᱱᱟ᱾ ᱮᱜᱽᱨᱤᱢᱮᱱᱴ ᱮᱫ ᱠᱷᱟᱱ ᱯᱮ ᱥᱮᱱᱚᱜ ᱯᱮ, ᱡᱩᱫᱤ ᱵᱟᱝ ᱥᱮᱱ ᱥᱟᱱᱟᱭᱮᱫ ᱯᱮ, ᱴᱳᱴᱟᱞ ᱟᱞᱚ ᱯᱮ ᱮᱜᱽᱨᱤᱢᱮᱱᱴᱟ, ᱯᱟᱨᱴᱤ ᱜᱮ ᱵᱚᱱᱫ ᱩᱛᱟᱹᱨ ᱯᱮ᱾ ᱱᱤᱭᱟᱹ ᱜᱮ ᱢᱩᱪᱟᱹᱫ ᱨᱤᱧ ᱞᱟᱹᱭᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾